ᱚᱞᱪᱤᱠᱤ ᱛᱮ ᱚᱞ ᱠᱟᱛᱮ, ᱚᱞᱪᱤᱠᱤ ᱛᱮ ᱵᱩᱦᱤ ᱵᱮᱱᱟᱣ ᱠᱟᱛᱮ, ᱪᱷᱟᱯᱟ ᱠᱟᱛᱮ ᱦᱚᱸ ᱱᱚᱝᱠᱟᱱ ᱥᱤᱨᱯᱟᱹ ᱧᱟᱢᱚᱜ ᱠᱟᱱᱟ᱾ ᱟᱨ ᱚᱞᱪᱤᱠᱤ ᱛᱮ ᱚᱞ ᱯᱟᱲᱦᱟᱣ ᱠᱟᱛᱮ ᱦᱚᱸ ᱢᱤᱫ ᱦᱚᱲᱮ ᱯᱨᱚᱯᱷᱮᱥᱚᱨ ᱫᱟᱲᱮᱭᱟᱜ ᱠᱟᱱᱟ ᱠᱚ, ᱢᱟᱥᱴᱚᱨ ᱫᱟᱲᱮᱭᱟᱜ ᱠᱟᱱᱟ ᱠᱚ, ᱪᱟᱹᱠᱨᱤ ᱦᱚᱸᱠᱚ ᱧᱟᱢ ᱫᱟᱲᱮᱭᱟᱜ ᱠᱟᱱᱟ᱾ ᱟᱨ ᱱᱚᱣᱟ ᱨᱮᱭᱟᱜ ᱦᱟᱢᱟᱞ ᱛᱤᱱᱟᱹᱝᱟ, ᱱᱚᱣᱟ ᱨᱮᱭᱟᱜ ᱜᱚᱱᱚᱝ ᱛᱤᱱᱟᱹᱝ ᱰᱷᱮᱨᱟ, ᱱᱚᱣᱟ ᱥᱟᱱᱟᱢ ᱠᱚ ᱚᱸᱰᱮ ᱠᱚ ᱵᱟᱲᱟᱭ ᱛᱤᱭᱳᱜ ᱠᱮᱜᱼᱟ ᱟᱨ ᱠᱚ ᱧᱮᱞ ᱠᱮᱜᱼᱟ, ᱡᱟᱦᱟᱸᱭ ᱠᱚ ᱵᱟᱠᱚ ᱵᱟᱲᱟᱭ ᱞᱮᱫ ᱛᱟᱦᱮᱸᱫ᱾ ᱠᱮᱱᱫᱨᱚ ᱥᱟᱦᱤᱛᱛᱚ ᱮᱠᱟᱰᱮᱢᱤ ᱯᱟᱥᱴᱟ ᱠᱷᱚᱱ 2024 ᱥᱟᱞ ᱞᱟᱹᱜᱤᱫ ᱟᱣᱟᱨᱰ ᱜᱷᱳᱥᱚᱱᱟ ᱟᱠᱟᱱᱟ, ᱡᱟᱦᱟᱸ ᱫᱚ 18 ᱰᱤᱥᱮᱢᱵᱚᱨ ᱦᱤᱞᱳᱜ ᱱᱚᱣᱟ ᱟᱣᱟᱨᱰ ᱜᱷᱳᱥᱚᱱᱟ ᱟᱠᱟᱱᱟ᱾ ᱟᱨ ᱥᱟᱱᱛᱟᱲᱤ ᱵᱤᱵᱷᱟᱜᱽ ᱨᱮ ᱢᱚᱦᱮᱥᱣᱚᱨ ᱥᱚᱨᱮᱱ ᱟᱣᱟᱨᱰ ᱠᱚ ᱜᱷᱳᱥᱚᱱᱟ ᱟᱠᱟᱫᱼᱟ, ᱡᱟᱦᱟᱸᱭᱟᱜ ᱯᱚᱛᱚᱵ ᱛᱟᱦᱮᱸ ᱠᱟᱱᱟ ᱥᱮᱪᱮᱫ ᱥᱟᱶᱛᱟ ᱨᱮᱱ ᱟᱸᱫᱷᱟ ᱢᱟᱹᱱᱢᱤ᱾ ᱩᱱᱤ ᱚᱱᱚᱞᱤᱭᱟᱹ ᱥᱟᱶ ᱱᱤᱛᱚᱜ ᱟᱵᱚ ᱢᱮᱱᱟᱜ ᱵᱚᱱᱟ᱾ ᱜᱚᱢᱠᱮ, ᱱᱚᱣᱟ ᱟᱹᱫᱤᱢ ᱱᱤᱭᱩᱡᱽ ᱛᱮ ᱥᱟᱹᱜᱩᱱ ᱫᱟᱨᱟᱢ᱾ ᱡᱚᱦᱟᱨ ᱜᱮ, ᱡᱚᱦᱟᱨ ᱜᱮ, ᱥᱟᱱᱟᱢ ᱠᱚ ᱡᱚᱦᱟᱨ᱾ ᱛᱤᱱᱟᱹᱝ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱫᱤᱱ ᱠᱷᱚᱱ ᱚᱞ ᱢᱟᱵᱤᱱ ᱪᱟᱹᱞᱩ ᱞᱮᱫᱼᱟ, ᱛᱮᱦᱮᱧ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ ᱠᱮᱱᱫᱨᱚ ᱥᱟᱦᱤᱛᱛᱚ ᱮᱠᱟᱰᱮᱢᱤ ᱟᱹᱵᱤᱱᱮ ᱥᱤᱨᱯᱷᱟᱹᱭᱮᱫ ᱵᱤᱱᱟ? ᱨᱟᱹᱥᱠᱟᱹ ᱫᱚ ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱛᱚ, ᱩᱱᱟᱹᱜ ᱞᱚᱜᱚᱱ ᱱᱚᱝᱠᱟ ᱥᱤᱨᱯᱟᱹ ᱞᱤᱧ ᱧᱟᱢᱟ ᱢᱮᱱᱛᱮ ᱚᱱᱟ ᱦᱚᱸ ᱟᱹᱞᱤᱧ ᱦᱟᱸᱜ ᱵᱟᱹᱞᱤᱧ ᱵᱷᱟᱹᱵᱤ ᱞᱮᱫᱼᱟ᱾ ᱛᱚ, ᱚᱱᱟᱛᱮ ᱟᱫᱚ ᱨᱟᱹᱥᱠᱟᱹ ᱞᱤᱧ ᱵᱩᱡᱷᱟᱹᱣᱮᱫᱼᱟ᱾ ᱟᱨ ᱢᱤᱫᱴᱟᱝ ᱠᱷᱟᱹᱛᱤᱨ, ᱪᱮᱫ ᱢᱤᱫᱴᱟᱝ ᱵᱚᱸᱜᱟ ᱵᱩᱨᱩᱣᱟᱜ ᱡᱚᱲᱟᱣ ᱵᱟᱝ ᱫᱚ ᱢᱮᱱᱟᱜ, ᱵᱟᱝ ᱫᱚ ᱟᱹᱞᱤᱧᱟᱜ ᱠᱚᱯᱟᱞ ᱞᱤᱠᱷᱚᱱ ᱜᱮ᱾ ᱛᱚ, ᱚᱱᱟ ᱚᱠᱟ 18 ᱛᱟᱹᱨᱤᱠᱷ ᱟᱨ ᱵᱩᱫᱷᱵᱟᱨ ᱥᱟᱹᱜᱩᱱ ᱢᱟᱦᱟ, ᱚᱱᱟ ᱫᱚ ᱟᱹᱞᱤᱧᱟᱜ ᱡᱟᱱᱟᱢ ᱢᱟᱦᱟ ᱠᱟᱱᱟ ᱟᱨ ᱢᱟᱹᱦᱤᱛ ᱠᱟᱱᱟ᱾ ᱚᱱᱟ ᱫᱤᱱ ᱨᱮᱜᱮ ᱱᱚᱣᱟ ᱥᱟᱹᱜᱩᱱ ᱠᱷᱚᱵᱚᱨ ᱥᱟᱦᱤᱛᱛᱚ ᱮᱠᱟᱰᱮᱢᱤ ᱟᱣᱟᱨᱰ ᱦᱟᱸᱜ ᱰᱤᱠᱞᱮᱭᱟᱨ ᱟᱠᱟᱱᱟ᱾ ᱟᱨ ᱚᱱᱟ ᱠᱷᱟᱹᱛᱤᱨ ᱦᱚᱸ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ, ᱥᱟᱶᱛᱮ ᱦᱟᱦᱟᱲᱟ ᱦᱚᱸᱞᱤᱧ ᱵᱩᱡᱷᱟᱹᱣᱮᱫᱼᱟ᱾ ᱦᱚᱞᱟ ᱛᱟᱦᱮᱸ ᱠᱟᱱᱟ ᱳᱰᱤᱥᱟ ᱥᱟᱱᱛᱟᱲᱤ ᱚᱱᱚᱞᱤᱭᱟᱹ ᱠᱚᱣᱟᱜ ᱥᱮᱱᱮᱞᱮᱫ ᱪᱟᱹᱞᱩ ᱞᱮᱱᱟ ᱦᱚᱞᱟ ᱢᱩᱪᱟᱹᱫ ᱢᱟᱦᱟ᱾ ᱚᱸᱰᱮ ᱱᱚᱣᱟ ᱠᱷᱚᱵᱚᱨ ᱥᱮᱴᱮᱨ ᱮᱱᱟ, ᱪᱮᱫ ᱞᱮᱠᱟ ᱵᱤᱱ ᱟᱹᱭᱠᱟᱹᱣ ᱞᱮᱫᱼᱟ ᱩᱱ ᱡᱚᱦᱚᱜ? ᱢᱟᱱᱮ ᱚᱱᱚᱞ ᱪᱟᱨᱪᱟ ᱨᱮᱜᱮ ᱵᱤᱱ ᱛᱟᱦᱮᱸ ᱠᱟᱱᱟ, ᱚᱱᱚᱞᱤᱭᱟᱹ ᱥᱟᱶ ᱵᱤᱱ ᱛᱟᱦᱮᱸ ᱠᱟᱱᱟ, ᱟᱨ ᱱᱚᱣᱟ ᱥᱟᱹᱜᱩᱱ ᱠᱷᱚᱵᱚᱨ ᱵᱤᱱ ᱧᱟᱢ ᱠᱮᱫᱼᱟ᱾ ᱱᱚᱝᱠᱟᱱ ᱠᱷᱚᱵᱚᱨ, ᱱᱚᱝᱠᱟᱱ ᱚᱠᱛᱚ ᱨᱮ ᱟᱨ ᱱᱚᱝᱠᱟᱱ ᱴᱷᱟᱶ ᱨᱮ ᱱᱚᱝᱠᱟᱱ ᱠᱷᱚᱵᱚᱨ ᱥᱮᱴᱮᱨᱮᱱᱟ, ᱚᱱᱠᱟ ᱫᱚ ᱯᱟᱞᱮᱱ ᱚᱠᱚᱭ ᱠᱚᱣᱟᱜ ᱡᱤᱣᱤ ᱨᱮ, ᱟᱠᱚᱣᱟᱜ ᱡᱤᱵᱚᱱ ᱨᱮ ᱚᱱᱠᱟ ᱦᱩᱭ ᱠᱟᱱᱟ ᱥᱮ ᱵᱟᱝ, ᱵᱟᱹᱞᱤᱧ ᱵᱟᱲᱟᱭ ᱛᱤᱭᱳᱜ ᱟᱠᱟᱫᱼᱟ᱾ ᱛᱚ, ᱟᱹᱞᱤᱧ ᱫᱚ ᱱᱟᱣᱟ ᱞᱮᱠᱟᱞᱤᱧ ᱵᱩᱡᱷᱟᱹᱣ ᱠᱮᱫᱼᱟ᱾ ᱡᱟᱦᱟᱸ ᱠᱟᱹᱢᱤ ᱠᱟᱹᱢᱤ ᱛᱮ, ᱡᱟᱦᱟᱸ ᱥᱟᱶᱦᱮᱫ ᱨᱮᱭᱟᱜ, ᱡᱟᱹᱛᱤ, ᱥᱟᱶᱛᱟ, ᱥᱟᱶᱦᱮᱫ, ᱞᱟᱠᱪᱟᱨ ᱪᱟᱨᱪᱟᱜ ᱠᱟᱱ ᱚᱠᱛᱚ ᱨᱮ, ᱥᱴᱮᱡᱽ ᱪᱮᱛᱟᱱ ᱨᱮ, ᱢᱮᱞᱟᱝᱠᱮ ᱪᱮᱛᱟᱱ ᱨᱮ ᱫᱩᱲᱩᱵ ᱠᱟᱛᱮ ᱠᱷᱚᱵᱚᱨ ᱞᱤᱧ ᱟᱸᱡᱚᱢ ᱠᱮᱜᱼᱟ, ᱫᱤᱞᱞᱤ ᱠᱷᱚᱱ ᱥᱮᱴᱮᱨᱮᱱᱟ ᱥᱟᱦᱤᱛᱛᱚ ᱮᱠᱟᱰᱮᱢᱤ ᱯᱩᱨᱚᱥᱠᱟᱨ ᱥᱤᱨᱯᱟᱹ ᱟᱹᱞᱤᱧ ᱞᱤᱧ ᱧᱟᱢᱟ, ᱚᱱᱟ ᱡᱷᱚᱛᱚ ᱠᱷᱚᱱ ᱨᱟᱹᱥᱠᱟᱹ ᱞᱤᱧ ᱵᱩᱡᱷᱟᱹᱣ ᱠᱮᱜᱼᱟ᱾ ᱥᱟᱶᱛᱮ ᱚᱱᱟ ᱥᱤᱨᱯᱟᱹ ᱠᱷᱚᱵᱚᱨ ᱡᱟᱦᱟᱸ ᱠᱚ ᱫᱩᱲᱩᱵ ᱞᱮᱱᱟ, ᱟᱵᱚᱨᱮᱱ ᱧᱮᱧᱮᱞᱤᱭᱟᱹ ᱠᱚ, ᱟᱸᱡᱚᱢᱤᱭᱟᱹ ᱠᱚ, ᱡᱟᱦᱟᱸ ᱠᱚ ᱫᱩᱲᱩᱵ ᱞᱮᱱᱟ, ᱥᱮᱴᱮᱨ ᱞᱮᱱᱟ ᱠᱚ, ᱩᱱᱠᱩ ᱚᱱᱟ ᱠᱷᱚᱵᱚᱨ ᱠᱚ ᱟᱸᱡᱚᱢ ᱠᱟᱛᱮ ᱟᱹᱰᱤ ᱜᱮ ᱨᱟᱹᱥᱠᱟᱹᱭᱮᱱᱟ, ᱨᱟᱹᱥᱠᱟᱹ ᱥᱟᱞᱟᱜ ᱠᱚ ᱥᱟᱨᱦᱟᱣ ᱠᱮᱫ ᱞᱤᱧᱟ᱾ ᱟᱨ ᱱᱚᱣᱟ ᱢᱤᱫᱴᱟᱝ ᱥᱟᱸᱫᱮᱥ ᱩᱱᱠᱩ ᱦᱚᱸᱠᱚ ᱵᱟᱰᱟᱭ ᱠᱮᱜᱼᱟ ᱡᱮ ᱚᱞ ᱪᱤᱠᱤ ᱛᱮ ᱚᱞ ᱠᱟᱛᱮ, ᱚᱞ ᱪᱤᱠᱤ ᱛᱮ ᱵᱩᱦᱤ ᱵᱮᱱᱟᱣ ᱠᱟᱛᱮ, ᱪᱷᱟᱯᱟ ᱠᱟᱛᱮ ᱦᱚᱸ ᱱᱚᱝᱠᱟᱱ ᱥᱤᱨᱯᱟᱹ ᱧᱟᱢᱚᱜ ᱠᱟᱱᱟ᱾ ᱟᱨ ᱚᱞ ᱪᱤᱠᱤ ᱛᱮ ᱚᱞ ᱯᱟᱲᱦᱟᱣ ᱠᱟᱛᱮ ᱦᱚᱸ ᱢᱤᱫ ᱦᱚᱲᱮ ᱯᱨᱚᱯᱷᱮᱥᱚᱨ ᱫᱟᱲᱮᱭᱟᱜ ᱠᱟᱱᱟ ᱠᱚ, ᱢᱟᱥᱴᱚᱨ ᱫᱟᱲᱮᱭᱟᱜ ᱠᱟᱱᱟ ᱠᱚ, ᱪᱟᱹᱠᱨᱤ ᱦᱚᱸᱠᱚ ᱧᱟᱢ ᱫᱟᱲᱮᱭᱟᱜ ᱠᱟᱱᱟ᱾ ᱟᱨ ᱱᱚᱣᱟ ᱨᱮᱭᱟᱜ ᱦᱟᱢᱟᱞ ᱛᱤᱱᱟᱹᱝᱟ, ᱱᱚᱣᱟ ᱨᱮᱭᱟᱜ ᱜᱚᱱᱚᱝ ᱛᱤᱱᱟᱹᱝ ᱰᱷᱮᱨᱟ, ᱱᱚᱣᱟ ᱥᱟᱱᱟᱢ ᱠᱚ ᱚᱸᱰᱮ ᱠᱚ ᱵᱟᱰᱟᱭ ᱛᱤᱭᱳᱜ ᱠᱮᱜᱼᱟ ᱟᱨ ᱠᱚ ᱧᱮᱞ ᱠᱮᱜᱼᱟ, ᱡᱟᱦᱟᱸᱭ ᱠᱚ ᱵᱟᱠᱚ ᱵᱟᱰᱟᱭ ᱞᱮᱫ ᱛᱟᱦᱮᱸᱫ᱾ ᱟᱫᱚ ᱚᱱᱟᱛᱮ ᱚᱱᱟ ᱴᱷᱟᱶ ᱨᱮ ᱡᱟᱦᱟᱸ ᱥᱤᱨᱯᱟᱹ ᱧᱟᱢᱚᱜ ᱠᱷᱚᱵᱚᱨ ᱞᱤᱧ ᱟᱸᱡᱚᱢ ᱠᱮᱜᱼᱟ, ᱚᱱᱟᱛᱮ ᱠᱷᱚᱱ ᱡᱟᱹᱥᱛᱤ ᱠᱩᱥᱤ ᱞᱤᱧ ᱵᱩᱡᱷᱟᱹᱣ ᱠᱮᱜᱼᱟ᱾ ᱪᱮᱫ ᱢᱮᱥᱮᱡᱽ ᱵᱤᱱ ᱮᱢᱟ ᱠᱚᱣᱟ ᱡᱟᱦᱟᱸᱭ ᱠᱚ ᱱᱤᱛ ᱫᱷᱟᱹᱨᱤᱡ ᱛᱮ ᱪᱤᱠᱤ ᱵᱟᱠᱚ ᱯᱟᱹᱛᱭᱟᱹᱣᱟᱜ ᱠᱟᱱᱟ? 100 ᱥᱮᱨᱢᱟ ᱥᱮᱴᱮᱨᱚᱜ ᱠᱟᱱᱟ, ᱮᱱᱛᱮ ᱨᱮᱦᱚᱸ ᱟᱭᱢᱟ ᱜᱟᱱ ᱦᱚᱲ ᱪᱤᱠᱤ ᱵᱟᱠᱚ ᱚᱞ ᱟᱠᱟᱫᱼᱟ᱾ ᱚᱠᱟ ᱠᱚᱨᱮ ᱟᱥᱲᱟ ᱡᱷᱤᱡ ᱥᱟᱹᱜᱩᱱ ᱟᱠᱟᱱᱟ, ᱚᱱᱟ ᱴᱷᱟᱶ ᱛᱮ ᱪᱮᱪᱮᱫᱤᱭᱟᱹ ᱠᱚ ᱵᱟᱝ ᱠᱚ ᱥᱮᱴᱮᱨᱚᱜ ᱠᱟᱱᱟ᱾ ᱟᱹᱰᱤ ᱫᱩᱠ ᱨᱮᱭᱟᱜ ᱠᱟᱛᱷᱟ, 100 ᱥᱮᱨᱢᱟ ᱯᱩᱨᱟᱹᱣᱮᱱᱟ, ᱟᱵᱚ ᱥᱟᱱᱛᱟᱲ ᱯᱟᱹᱨᱥᱤ ᱨᱮᱭᱟᱜ ᱪᱤᱠᱤ ᱚᱠᱚᱭ ᱦᱚᱸ ᱵᱟᱠᱚ ᱪᱮᱫᱚᱜ ᱠᱟᱱᱟ᱾ ᱡᱟᱦᱟᱸ ᱠᱚ ᱪᱮᱫᱚᱜ ᱠᱟᱱᱟ, ᱪᱮᱫᱚᱜ ᱫᱚ ᱵᱟᱝᱟ ᱢᱮᱱᱛᱮ ᱵᱟᱝᱟ, ᱠᱤᱱᱛᱩ ᱡᱟᱦᱟᱸ ᱛᱤᱱᱟᱹᱝ ᱨᱮᱴ ᱨᱮ ᱪᱮᱫᱚᱜ ᱠᱟᱛᱷᱟ, ᱚᱱᱟ ᱚᱱᱩᱥᱟᱨ ᱫᱚ ᱚᱱᱠᱟ ᱵᱟᱠᱚ ᱪᱮᱫᱚᱜ ᱠᱟᱱᱟ᱾ ᱪᱟᱹᱞᱩ ᱟᱠᱟᱱ ᱜᱮᱭᱟ ᱪᱮᱫᱚᱜ᱾ ᱛᱚ ᱱᱩᱠᱩ ᱦᱚᱲ ᱱᱤᱛ ᱫᱷᱟᱹᱵᱤᱡ ᱱᱚᱣᱟ ᱨᱮᱭᱟᱜ ᱦᱮᱲᱮᱢ ᱠᱟᱥᱟ ᱵᱟᱠᱚ ᱪᱟᱠᱷᱟ ᱟᱠᱟᱫᱼᱟ, ᱱᱚᱣᱟ ᱥᱟᱶᱦᱮᱫ ᱨᱮᱭᱟᱜ ᱦᱮᱲᱮᱢ ᱠᱟᱥᱟ ᱵᱟᱠᱚ ᱪᱟᱠᱷᱟ ᱟᱠᱟᱫᱼᱟ, ᱩᱱᱟᱹᱝ ᱥᱤᱵᱤᱞ ᱵᱟᱠᱚ ᱵᱩᱡᱷᱟᱹᱣᱮᱫᱼᱟ᱾ ᱡᱮᱦᱮᱛᱩ ᱱᱩᱠᱩ ᱵᱟᱡᱟᱨ ᱱᱟᱜᱟᱨ ᱠᱚᱨᱮ ᱵᱚᱱ ᱛᱟᱦᱮᱸᱭᱮᱱᱟ, ᱮᱴᱟᱜ ᱯᱟᱹᱨᱥᱤ ᱛᱮ ᱚᱞᱚᱜ ᱯᱟᱲᱦᱟᱣ ᱨᱮᱵᱚᱱ ᱞᱟᱵᱟᱫᱷᱤᱭᱟᱹᱣᱮᱱᱟ, ᱚᱱᱟ ᱯᱟᱹᱨᱥᱤ ᱨᱮ ᱚᱞ ᱯᱟᱲᱦᱟᱣ ᱠᱟᱛᱮ ᱪᱟᱹᱠᱨᱤ ᱱᱚᱠᱨᱤ ᱧᱟᱢᱚᱜ ᱠᱟᱱᱟ᱾ ᱟᱨ ᱚᱱᱟᱜᱮ ᱱᱤᱛᱚᱜ ᱩᱱᱠᱩ ᱥᱟᱞᱟᱜ ᱡᱚᱲᱟᱣ ᱠᱟᱛᱮ, ᱮᱴᱟᱜ ᱡᱟᱹᱛ ᱠᱚ ᱥᱟᱞᱟᱜ, ᱮᱴᱟᱜ ᱯᱟᱹᱨᱥᱤ ᱠᱚ ᱥᱟᱞᱟᱜ ᱡᱚᱲᱟᱣ ᱠᱟᱛᱮ ᱵᱚᱱ ᱛᱟᱦᱮᱱ ᱠᱟᱱᱛᱮ, ᱱᱩᱠᱩ ᱱᱚᱣᱟ ᱯᱟᱹᱨᱥᱤ ᱪᱮᱛᱟᱱ ᱨᱮ ᱜᱚᱨᱚᱡᱽ ᱠᱟᱹᱴᱤᱡ ᱠᱚᱢᱚᱜ ᱠᱟᱱᱟ᱾ ᱟᱨ ᱱᱤᱡᱮᱨᱮᱱ ᱟᱭᱳᱼᱵᱟᱵᱟ ᱠᱚᱦᱚᱸ ᱵᱟᱠᱚ ᱵᱩᱡᱷᱟᱹᱣ ᱟᱠᱚ ᱠᱟᱱᱟ, ᱜᱤᱫᱽᱨᱟᱹ ᱠᱚ ᱵᱟᱠᱚ ᱵᱩᱡᱷᱟᱹᱣ ᱟᱠᱚ ᱠᱟᱱᱟ ᱱᱚᱣᱟ ᱯᱟᱹᱨᱥᱤ ᱪᱮᱫ ᱞᱮᱠᱷᱟᱱ ᱪᱮᱫ ᱞᱟᱵᱷ ᱦᱩᱭᱩᱜᱼᱟ, ᱪᱮᱫ ᱦᱟᱹᱱ ᱦᱩᱭᱩᱜᱼᱟ᱾ ᱱᱚᱣᱟ ᱯᱟᱹᱨᱥᱤ ᱫᱚ ᱢᱤᱫᱴᱟᱝ ᱵᱟᱨᱟᱦᱤ ᱠᱟᱱᱟ᱾ ᱱᱚᱣᱟ ᱜᱮ ᱟᱵᱚ ᱫᱤᱥᱚᱢ ᱥᱟᱱᱟᱢ ᱥᱟᱱᱛᱟᱲ ᱢᱤᱫᱴᱟᱝ ᱵᱟᱵᱮᱨ ᱛᱮ ᱛᱚᱞ ᱫᱚᱦᱚ ᱵᱚᱱᱟᱭ ᱱᱚᱣᱟ ᱚᱞᱪᱤᱠᱤ ᱫᱚ᱾ ᱟᱨ ᱮᱴᱟᱜᱟᱜ ᱠᱚᱨᱮ ᱫᱚ ᱵᱚᱨᱚᱝ ᱵᱚ ᱮᱯᱚᱨ ᱥᱮᱯᱚᱴᱚᱜ ᱠᱟᱱᱟ, ᱟᱵᱚᱣᱟᱜ ᱢᱚᱱᱮ ᱮᱴᱟᱜᱚᱜ ᱠᱟᱱᱟ, ᱢᱮᱱᱠᱷᱟᱱ ᱱᱚᱜᱼᱚ ᱱᱟ ᱢᱤᱫᱴᱟᱝ ᱞᱤᱯᱤ ᱢᱟᱫᱽᱫᱷᱚᱢ ᱛᱮᱜᱮ, ᱱᱚᱜᱼᱚ ᱱᱟ ᱯᱟᱹᱨᱥᱤ ᱢᱟᱫᱽᱫᱷᱚᱢ ᱛᱮᱜᱮ, ᱱᱚᱣᱟ ᱫᱤᱭᱮ ᱛᱮᱜᱮ ᱟᱵᱚ ᱢᱤᱫ ᱫᱤᱱ ᱦᱤᱞᱳᱜ ᱵᱚᱱ ᱛᱚᱞ ᱫᱚᱦᱚ ᱫᱟᱲᱮᱭᱟᱜᱼᱟ᱾ ᱟᱨ ᱱᱩᱠᱩ ᱱᱤᱛ ᱨᱤᱱ ᱜᱤᱫᱽᱨᱟᱹ ᱡᱟᱦᱟᱸ ᱠᱚ ᱚᱞᱚᱜ ᱠᱟᱱᱟ, ᱟᱠᱚ ᱢᱤᱫᱴᱟᱝ ᱡᱮᱱᱟᱨᱮᱞ ᱪᱤᱠᱤ ᱛᱮᱜᱮ ᱠᱚ ᱚᱞᱚᱜ ᱠᱟᱱᱛᱮ ᱠᱚ ᱥᱮᱬᱟ ᱦᱚᱲᱚᱜ ᱠᱚ ᱨᱤᱠᱟᱹᱭᱮᱫᱼᱟ, ᱢᱮᱱᱠᱷᱟᱱ ᱱᱚᱣᱟ ᱯᱟᱹᱨᱥᱤ ᱫᱚ ᱵᱟᱠᱚ ᱪᱮᱫᱮᱜᱼᱟ᱾ ᱱᱚᱣᱟ ᱯᱟᱹᱨᱥᱤ ᱫᱚ ᱢᱤᱫᱴᱟᱝ ᱥᱟᱶᱛᱟ ᱨᱮᱭᱟᱜ ᱰᱩᱢᱨᱟᱹ ᱞᱮᱠᱟ, ᱟᱡᱟᱜ ᱦᱚᱲᱢᱚ ᱨᱮ ᱢᱤᱫᱴᱟᱝ ᱰᱩᱢᱨᱟᱹ ᱞᱮᱠᱟᱭ ᱠᱟᱹᱢᱤᱭᱟ᱾ ᱡᱮᱞᱮᱠᱟ ᱱᱚᱣᱟ ᱯᱟᱹᱨᱥᱤ ᱛᱮ ᱡᱟᱦᱟᱸᱭ ᱥᱮᱪᱮᱫ ᱠᱚᱜᱼᱟ, ᱡᱟᱦᱟᱸ ᱱᱚᱣᱟ ᱞᱤᱯᱤ ᱵᱟᱲᱟᱭ ᱠᱟᱜᱼᱟ, ᱚᱱᱟ ᱫᱚ ᱢᱤᱫᱴᱟᱝ ᱵᱚᱸᱜᱟ ᱟᱲᱟᱝ ᱠᱟᱱᱟ, ᱵᱚᱸᱜᱟ ᱚᱞ ᱠᱟᱱᱟ, ᱡᱟᱦᱟᱸᱭ ᱵᱟᱲᱟᱭ ᱠᱟᱜᱼᱟ ᱩᱱᱤ ᱫᱚ ᱥᱟᱶᱛᱟ ᱠᱷᱚᱱ ᱫᱚ ᱵᱟᱭ ᱵᱤᱫᱤᱞᱚᱜᱼᱟ᱾ ᱱᱚᱣᱟ ᱫᱚ ᱟᱹᱰᱤᱜᱟᱱ ᱯᱨᱚᱢᱟᱱ ᱧᱮᱞ ᱟᱠᱟᱱᱟ᱾ ᱟᱨ ᱡᱟᱦᱟᱸᱭ ᱱᱚᱣᱟ ᱵᱤᱥᱚᱭ ᱚᱞᱚᱜ ᱟᱭ, ᱢᱮᱱᱠᱷᱟᱱ ᱟᱵᱚᱣᱟᱜ ᱥᱟᱶᱛᱟ ᱨᱮᱭᱟᱜ ᱞᱟᱠᱪᱟᱨ, ᱟᱹᱨᱤᱪᱟᱹᱞᱤ, ᱫᱷᱚᱨᱚᱢ, ᱡᱚᱛᱚᱣᱟᱜ ᱡᱤᱱᱤᱥ ᱮ ᱵᱟᱲᱟᱭ ᱫᱟᱲᱮᱭᱟᱜᱼᱟ᱾ ᱟᱨ ᱱᱚᱣᱟ ᱨᱮᱭᱟᱜ ᱥᱤᱵᱤᱞ ᱦᱮᱲᱮᱢ ᱨᱟᱥᱟ ᱩᱱᱤ ᱪᱟᱠᱷᱟ ᱫᱟᱲᱮᱭᱟᱜᱼᱟᱭ᱾ ᱪᱟᱠᱷᱟ ᱞᱮᱱᱠᱷᱟᱱ ᱩᱱᱤ ᱫᱚ ᱥᱟᱶᱛᱟ ᱥᱮᱱᱮ ᱚᱨᱚᱜᱼᱟ᱾ ᱟᱨ ᱡᱮᱞᱮᱠᱟ ᱱᱤᱛ ᱡᱮᱢᱛᱤ ᱮᱴᱟᱜ ᱡᱟᱹᱛᱤ ᱠᱚ ᱥᱟᱶ ᱠᱚ ᱵᱟᱯᱞᱟᱜ ᱠᱟᱱᱟ, ᱥᱟᱶᱛᱟ ᱠᱚ ᱵᱟᱹᱲᱤᱡᱮᱜᱼᱟ, ᱮᱴᱟᱜ ᱫᱷᱚᱨᱚᱢ ᱠᱚ ᱤᱫᱤᱭᱮᱜᱼᱟ, ᱟᱵᱚᱣᱟᱜ ᱥᱟᱶᱛᱟ ᱠᱚ ᱵᱟᱹᱲᱤᱡᱮᱜᱼᱟ, ᱮᱴᱟᱜ ᱵᱚᱸᱜᱟ ᱵᱩᱨᱩ ᱠᱚ ᱥᱮᱵᱟᱭᱮᱫ ᱠᱚᱣᱟ, ᱟᱵᱚᱣᱟᱜ ᱥᱟᱶᱛᱟ ᱵᱟᱹᱲᱤᱡᱚᱜ ᱠᱟᱱᱟ, ᱟᱵᱚᱣᱟᱜ ᱩᱯᱨᱩᱢ ᱟᱫᱚᱜ ᱠᱟᱱᱟ ᱵᱟᱹᱭ ᱵᱟᱹᱭᱛᱮ, ᱟᱵᱚᱣᱟᱜ ᱯᱮᱦᱪᱟᱱ, ᱚᱥᱛᱤᱛᱛᱚ ᱱᱚᱣᱟ ᱠᱟᱹᱴᱤᱡ ᱪᱩᱞᱩᱝ ᱞᱳᱯᱚᱜ ᱠᱟᱱ ᱛᱟᱵᱚᱱᱟ, ᱵᱟᱹᱭ ᱵᱟᱹᱭᱛᱮ ᱧᱮᱞᱚᱜ ᱠᱟᱱᱟ᱾ ᱚᱱᱟᱛᱮ ᱱᱚᱣᱟ ᱜᱮ ᱢᱤᱫᱴᱟᱝ ᱢᱟᱫᱽᱫᱷᱚᱢ ᱠᱟᱱᱟ᱾ ᱱᱚᱣᱟ ᱢᱟᱫᱽᱫᱷᱚᱢ ᱛᱮᱜᱮ ᱟᱵᱚ ᱵᱚᱱ ᱛᱚᱞ ᱫᱚᱦᱚᱜᱼᱟ ᱟᱨ ᱟᱵᱚᱣᱟᱜ ᱡᱟᱹᱛᱤ ᱫᱷᱚᱨᱚᱢ ᱵᱚᱱ ᱨᱟᱠᱷᱟ ᱫᱚᱦᱚ ᱫᱟᱲᱮᱭᱟᱜᱼᱟ᱾ ᱟᱪᱪᱷᱟ, ᱱᱚᱣᱟ ᱡᱟᱦᱟᱸ ᱥᱤᱨᱯᱷᱟᱹ ᱵᱤᱱ ᱧᱟᱢᱮᱜᱼᱟ, ᱱᱚᱣᱟ ᱯᱚᱛᱚᱵ ᱧᱩᱛᱩᱢ ᱪᱮᱫ ᱛᱟᱦᱮᱸ ᱠᱟᱱᱟ ᱟᱨ ᱪᱮᱫ ᱠᱚ ᱠᱟᱹᱦᱱᱤ ᱵᱤᱱ ᱚᱞ ᱞᱮᱫ ᱛᱮ ᱛᱮᱦᱮᱧ ᱠᱮᱱᱫᱨᱚ ᱥᱟᱦᱤᱛᱛᱚ ᱠᱚᱢᱤᱴᱤ ᱟᱹᱵᱤᱱ ᱮ ᱟᱣᱟᱨᱰ ᱞᱟᱹᱜᱤᱫ ᱮ ᱵᱚᱲᱦᱮ ᱟᱠᱟᱱᱟ? ᱥᱮᱪᱮᱫ ᱥᱟᱶᱛᱟ ᱨᱮᱱ ᱟᱸᱫᱷᱟ ᱢᱟᱹᱱᱢᱤ, ᱱᱤᱛ ᱥᱤᱠᱠᱷᱤᱛ ᱡᱩᱜᱽ ᱨᱤᱱ ᱦᱚᱲ, ᱟᱵᱚᱨᱮᱱ ᱱᱤᱛᱚᱜ ᱥᱮᱪᱮᱫ ᱥᱟᱶᱛᱟ ᱨᱮᱱ, ᱢᱟᱱᱮ ᱥᱤᱠᱠᱷᱤᱛ ᱡᱩᱜᱽ ᱨᱮᱱ ᱟᱸᱫᱷᱟ ᱢᱟᱹᱱᱢᱤ, ᱢᱟᱱᱮ ᱠᱟᱬᱟ ᱢᱟᱹᱱᱢᱤ, ᱢᱮᱫ ᱛᱟᱦᱮᱱ ᱛᱩᱞᱩᱡ ᱠᱟᱬᱟ ᱟᱨ ᱞᱩᱛᱩᱨ ᱛᱟᱦᱮᱱ ᱛᱩᱞᱩᱡ ᱠᱟᱞᱟ, ᱡᱟᱦᱟᱸ ᱵᱚᱱ ᱢᱮᱱᱟ, ᱵᱟᱰᱟᱭ ᱛᱩᱞᱩᱡ ᱵᱷᱩᱞ ᱵᱚᱱ ᱠᱟᱹᱢᱤᱭᱮᱫᱼᱟ᱾ ᱡᱟᱦᱟᱸᱭ ᱵᱟᱰᱟᱭ ᱠᱟᱛᱮ ᱱᱚᱣᱟ ᱫᱚ ᱠᱷᱟᱨᱟᱯ ᱡᱤᱱᱤᱥ ᱠᱟᱱᱟ, ᱮᱱᱛᱮ ᱨᱮᱦᱚᱸ ᱵᱟᱰᱟᱭ ᱠᱟᱜᱼᱟ ᱵᱚ, ᱮᱱ ᱨᱮᱦᱚᱸ ᱵᱷᱩᱞ ᱵᱚᱱ ᱠᱟᱹᱢᱤᱭᱮᱫᱼᱟ᱾ ᱚᱱᱟᱛᱮ ᱱᱚᱣᱟ ᱫᱚ, ᱱᱚᱣᱟ ᱤᱫᱤ ᱠᱟᱛᱮ ᱚᱞ ᱟᱠᱟᱱᱟ, ᱪᱟᱥᱵᱟᱥ ᱨᱮᱭᱟᱜ ᱠᱟᱛᱷᱟ ᱤᱫᱤ ᱠᱟᱛᱮ ᱦᱚᱸ ᱚᱞ ᱟᱠᱟᱱᱟ, ᱟᱨ ᱮᱰᱥ ᱠᱚ ᱨᱮᱭᱟᱜ ᱦᱚᱸ ᱢᱮᱱᱟᱜᱼᱟ᱾ ᱟᱵᱚ ᱡᱚᱱᱚᱥᱚᱝᱠᱷᱭᱟ, ᱯᱚᱯᱩᱞᱮᱥᱚᱱ ᱠᱚᱱᱴᱨᱳᱞ, ᱦᱮᱸ, ᱡᱚᱱᱚᱥᱚᱝᱠᱷᱭᱟ ᱱᱤᱭᱚᱱᱛᱨᱚᱱ ᱞᱟᱹᱜᱤᱫ ᱚᱱᱟ ᱵᱟᱵᱚᱫ ᱛᱮᱦᱚᱸ ᱚᱞ ᱟᱠᱟᱱᱟ᱾ ᱟᱨ ᱚᱞᱪᱤᱠᱤ ᱥᱮᱪᱮᱫᱚᱜ ᱵᱟᱠᱷᱨᱟ ᱦᱚᱸ ᱚᱞ ᱟᱠᱟᱱᱟ᱾ ᱢᱩᱨᱩᱠ ᱫᱚᱥᱟ ᱠᱷᱟᱹᱛᱤᱨ ᱪᱮᱫ ᱦᱩᱭᱩᱜ ᱠᱟᱱᱟ, ᱚᱱᱟ ᱵᱟᱵᱚᱫ ᱛᱮᱦᱚᱸ ᱚᱞ ᱟᱠᱟᱱᱟ᱾ ᱚᱱᱟ ᱥᱟᱶᱛᱮ ᱯᱷᱮᱢᱤᱞᱤ ᱥᱴᱳᱨᱤ ᱨᱮ ᱚᱱᱟ ᱫᱚ ᱦᱟᱸᱜ ᱥᱮᱴ ᱠᱟᱛᱮ ᱢᱮᱱᱟᱜᱼᱟ, ᱡᱮ ᱱᱤᱛ ᱨᱤᱱ ᱦᱚᱲ ᱪᱮᱫ ᱞᱮᱠᱟ ᱢᱤᱫ ᱫᱷᱟᱣ ᱠᱚ ᱦᱚᱲᱮᱱ ᱯᱚᱨᱮ ᱟᱠᱚᱨᱮᱱ ᱦᱚᱲ ᱵᱟᱠᱚ ᱪᱤᱱᱦᱟᱹᱣᱮᱫ ᱠᱚᱣᱟ, ᱟᱠᱚᱣᱟᱜ ᱡᱟᱹᱛᱤ ᱵᱟᱠᱚ ᱪᱤᱱᱦᱟᱹᱣᱮᱫᱼᱟ, ᱟᱠᱚᱣᱟᱜ ᱫᱷᱚᱨᱚᱢ ᱵᱟᱠᱚ ᱪᱤᱱᱦᱟᱹᱣᱮᱫᱼᱟ, ᱛᱮ ᱮᱴᱟᱜ ᱦᱚᱲᱟᱜ ᱠᱟᱛᱷᱟ ᱛᱮ, ᱥᱟᱶᱛᱟ ᱨᱮᱭᱟᱜ ᱢᱟᱱᱮ ᱫᱩᱞᱟᱹᱲ ᱢᱟᱭᱟ ᱨᱮᱭᱟᱜ ᱞᱚᱵᱽ ᱛᱮ ᱩᱱᱠᱩ ᱠᱚ ᱟᱹᱛᱩᱜ ᱠᱟᱱᱟ᱾ ᱟᱠᱚᱣᱟᱜ ᱡᱟᱱᱟᱢ ᱟᱹᱛᱩ ᱫᱤᱥᱚᱢ, ᱟᱭᱳ ᱵᱟᱵᱟ, ᱵᱚᱭᱦᱟ ᱢᱤᱥᱨᱟ, ᱱᱚᱣᱟ ᱠᱚᱠᱚ ᱦᱤᱲᱤᱧᱮᱫᱼᱟ᱾ ᱟᱠᱚᱣᱟᱜ ᱵᱚᱸᱜᱟ ᱵᱩᱨᱩ ᱦᱚᱸᱠᱚ ᱦᱤᱲᱤᱧᱮᱫᱼᱟ᱾ ᱡᱚᱛᱚ ᱥᱟᱱᱟᱢᱟᱜ ᱞᱮᱠᱟᱱᱟᱜ ᱠᱚ ᱦᱤᱲᱤᱧᱮᱫ ᱛᱮ ᱡᱟᱦᱟᱸ ᱠᱚ ᱚᱥᱩᱵᱤᱫᱷᱟ ᱨᱮᱠᱚ ᱧᱩᱨᱩᱜ ᱠᱟᱱᱟ᱾ ᱱᱚᱜᱼᱚ ᱱᱚᱝᱠᱟ ᱱᱤᱛᱚᱜ ᱥᱟᱶᱛᱟ ᱨᱮ ᱧᱮᱞᱚᱜ ᱠᱟᱱᱟ᱾ ᱡᱟᱱᱟᱢ ᱚᱲᱟᱜ ᱫᱚ ᱡᱟᱹᱥᱛᱤ ᱵᱟᱝ ᱠᱚ ᱦᱤᱡᱩᱜ ᱠᱟᱱᱟ, ᱱᱟᱹᱭᱦᱟᱹᱨ ᱚᱲᱟᱜ ᱫᱚ ᱡᱟᱹᱥᱛᱤ ᱠᱚ ᱪᱟᱞᱟᱜ ᱠᱟᱱᱟ᱾ ᱱᱚᱜᱼᱚ ᱱᱚᱝᱠᱟᱱᱟᱜ ᱤᱫᱤ ᱠᱟᱛᱮ ᱜᱮ ᱱᱤᱛ ᱨᱤᱱ ᱠᱩᱲᱤ ᱠᱚᱲᱟ ᱟᱠᱚ ᱟᱠᱚ ᱛᱮᱠᱚ ᱵᱟᱯᱞᱟᱜ ᱠᱟᱱᱟ, ᱵᱟᱠᱚ ᱴᱷᱤᱠᱟᱹᱭᱮᱫᱼᱟ᱾ ᱱᱚᱜᱼᱚ ᱱᱟ ᱠᱚ ᱤᱫᱤ ᱠᱟᱛᱮ ᱦᱟᱸᱜ ᱚᱞ ᱟᱠᱟᱱᱟ᱾ ᱟᱹᱰᱤ ᱵᱷᱟᱹᱜᱤ, ᱚᱱᱟ ᱫᱚ ᱯᱟᱲᱦᱟᱣ ᱞᱮᱠᱷᱟᱱ ᱡᱟᱦᱟᱸᱭ ᱠᱚ ᱯᱟᱲᱦᱟᱣ, ᱩᱱᱠᱩ ᱮᱱᱟ ᱚᱱᱟ ᱨᱮᱭᱟᱜ ᱥᱤᱵᱤᱞ ᱥᱚᱲᱚᱢ ᱫᱚᱠᱚ ᱪᱟᱠᱷᱟ ᱫᱟᱲᱮᱭᱟᱜᱼᱟ᱾ ᱱᱚᱜᱼᱚ ᱱᱟ ᱵᱮᱥ ᱠᱟᱛᱮ ᱱᱚᱣᱟ ᱯᱚᱛᱚᱵ ᱚᱞ ᱟᱠᱟᱱᱟ᱾ ᱟᱨ ᱟᱪᱪᱷᱟ, ᱟᱹᱰᱤ ᱵᱷᱟᱹᱜᱤ ᱚᱞ ᱟᱠᱟᱱᱟ᱾ ᱛᱤᱥ ᱠᱷᱚᱱ ᱚᱞᱚᱜ ᱵᱤᱱ ᱮᱦᱚᱵ ᱠᱮᱜᱼᱟ, ᱯᱚᱛᱚᱵ ᱠᱚ, ᱯᱩᱛᱷᱤ ᱠᱚ? ᱯᱚᱛᱚᱵ ᱯᱩᱛᱷᱤ ᱚᱞᱚᱜ ᱫᱚ ᱟᱹᱞᱤᱧ ᱫᱚ 9 ᱠᱞᱟᱥ ᱠᱷᱚᱱ ᱦᱟᱸᱜ ᱞᱤᱧ ᱮᱦᱚᱵ ᱟᱠᱟᱜᱼᱟ᱾ ᱯᱨᱚᱛᱷᱚᱢ ᱯᱩᱭᱞᱩ ᱞᱮᱠᱟ ᱛᱮᱫᱚ ᱚᱱᱟ ᱯᱟᱦᱟᱲ ᱨᱚᱲ ᱟᱠᱚ ᱢᱤᱫᱴᱟᱝ ᱛᱟᱦᱮᱸ ᱠᱟᱱᱟ, ᱚᱱᱟ ᱞᱤᱧ ᱩᱲᱤᱭᱟᱹ ᱛᱮ᱾ ᱦᱳᱭ, ᱩᱲᱤᱭᱟᱹ ᱛᱮ ᱚᱱᱟ ᱠᱟᱹᱴᱤᱡ ᱞᱤᱧ ᱴᱨᱟᱱᱥᱞᱮᱴ ᱞᱮᱜᱼᱟ᱾ ᱚᱱᱟ ᱴᱨᱟᱱᱥᱞᱮᱴ ᱛᱟᱭᱚᱢ, ᱚᱱᱟ ᱠᱚ ᱧᱮᱞ ᱵᱟᱲᱟ ᱛᱮ ᱤᱱᱟᱹ ᱛᱟᱭᱚᱢ ᱤᱧ ᱧᱮᱞ ᱠᱮᱫ ᱠᱚᱣᱟ ᱩᱱᱠᱩ ᱚᱱᱚᱞᱤᱭᱟᱹ ᱠᱚ ᱟᱹᱰᱤᱜᱟᱱ ᱯᱚᱛᱚᱵ ᱯᱩᱛᱷᱤ ᱠᱚ ᱚᱞᱮᱜᱼᱟ, ᱪᱮᱫ ᱞᱮᱠᱟ ᱨᱮᱠᱚ ᱚᱞᱮᱜᱼᱟ, ᱡᱟᱛᱨᱟᱭᱮᱜᱼᱟ ᱠᱚ, ᱯᱮᱱᱰᱮᱞ ᱨᱮᱠᱚ ᱫᱮᱠᱷᱟᱣ ᱟᱠᱚ ᱠᱟᱱᱟ, ᱦᱚᱲ ᱠᱚ ᱛᱷᱟᱭᱚ ᱟᱠᱚ ᱠᱟᱱᱟ, ᱥᱟᱨᱦᱟᱣᱮᱫ ᱠᱚᱣᱟ ᱠᱚ, ᱩᱱᱠᱩᱣᱟᱜ ᱧᱩᱛᱩᱢ ᱢᱟᱹᱭᱤᱠ ᱨᱮᱠᱚ ᱮᱞᱟᱣᱩᱱᱥᱮᱜᱼᱟ᱾ ᱛᱚ ᱚᱱᱟ ᱠᱚᱞᱤᱧ ᱵᱷᱟᱹᱵᱤᱭᱮᱜᱼᱟ, ᱤᱧ ᱦᱚᱸ ᱢᱤᱫᱴᱮᱱ ᱱᱚᱝᱠᱟᱱ ᱯᱚᱛᱚᱵ ᱯᱩᱛᱷᱤ ᱠᱚᱧ ᱚᱞᱟ, ᱤᱧᱟᱹᱜ ᱧᱩᱛᱩᱢ ᱦᱚᱸ ᱢᱟᱹᱭᱤᱠ ᱠᱚᱨᱮ ᱠᱚ ᱞᱟᱹᱭ ᱵᱟᱲᱟᱭᱟ᱾ ᱟᱨ ᱠᱤᱪᱷᱩ ᱱᱚᱣᱟ ᱠᱟᱛᱷᱟ ᱠᱚ ᱱᱩᱠᱩ ᱦᱚᱲ ᱴᱷᱮᱱᱤᱧ ᱥᱮᱴᱮᱨᱟ, ᱤᱧ ᱢᱤᱫᱴᱮᱱ ᱧᱩᱛᱩᱢᱟᱱ ᱚᱱᱚᱞᱤᱭᱟᱹ ᱢᱮᱱᱛᱮ, ᱚᱱᱚᱞᱤᱭᱟᱹ ᱢᱮᱱᱛᱮ ᱤᱧ ᱦᱚᱸᱠᱚ ᱞᱮᱠᱷᱟᱧᱟ᱾ ᱟᱨ ᱱᱤᱛ ᱡᱟᱦᱟᱸ ᱥᱟᱶᱛᱟ ᱨᱮ ᱛᱤᱱᱟᱹᱝ ᱢᱟᱱᱮ ᱢᱮᱱᱟᱜ ᱵᱚᱱᱟ, ᱟᱵᱚᱨᱮᱱ ᱥᱟᱶᱛᱟ ᱦᱚᱲ ᱡᱟᱦᱟᱸ ᱚᱵᱚᱥᱛᱷᱟ ᱨᱮ ᱢᱮᱱᱟᱜ ᱠᱚᱣᱟ, ᱢᱩᱨᱩᱠ ᱫᱚᱥᱟ ᱠᱷᱟᱹᱛᱤᱨ, ᱟᱸᱫᱷᱟ ᱯᱟᱹᱛᱭᱟᱹᱣ ᱠᱷᱟᱹᱛᱤᱨ ᱦᱩᱭᱮᱱ, ᱠᱤ ᱨᱮᱸᱜᱮᱡ ᱠᱷᱟᱹᱛᱤᱨ ᱦᱩᱭᱮᱱ, ᱱᱚᱝᱠᱟ ᱮᱴᱟᱜ ᱰᱟᱦᱟᱨ ᱛᱮᱠᱚ ᱪᱟᱞᱟᱜ ᱠᱟᱱᱟ, ᱩᱱᱠᱩ ᱦᱚᱲ ᱠᱚ ᱪᱮᱫ ᱞᱮᱠᱟᱨᱮ ᱟᱹᱜᱩ ᱠᱚᱣᱟ ᱴᱷᱤᱠ ᱦᱚᱨᱛᱮ, ᱵᱩᱫᱽᱫᱷᱤ ᱩᱫᱩᱜ ᱟᱠᱚᱣᱟ, ᱩᱱᱠᱩ ᱥᱟᱸᱫᱮᱥ ᱪᱮᱫ ᱞᱮᱠᱟᱧ ᱮᱢᱟ ᱠᱚᱣᱟ, ᱚᱱᱟ ᱦᱩᱭᱩᱜ ᱠᱟᱱᱟ ᱡᱟᱛᱨᱟ ᱢᱟᱫᱽᱫᱷᱚᱢ ᱛᱟᱦᱮᱸ ᱠᱟᱱ ᱛᱟᱹᱞᱤᱧᱟ᱾ ᱤᱱᱟᱹ ᱛᱟᱭᱚᱢ ᱯᱚᱛᱚᱵ ᱪᱷᱟᱯᱟ ᱵᱤᱱ ᱮᱦᱚᱵ ᱠᱮᱜᱼᱟ᱾ ᱪᱮᱫ ᱠᱚ ᱯᱚᱛᱚᱵ ᱱᱤᱛᱚᱜ ᱟᱹᱵᱤᱱᱟᱜ ᱪᱷᱟᱯᱟ ᱯᱚᱛᱚᱵ ᱪᱷᱟᱯᱟ ᱫᱚ ᱟᱹᱰᱤ ᱛᱟᱭᱚᱢ ᱞᱤᱧ ᱮᱦᱚᱵ ᱟᱠᱟᱫᱼᱟ᱾ ᱢᱟᱲᱟᱝ ᱫᱚ ᱡᱟᱛᱨᱟ ᱢᱟᱫᱽᱫᱷᱚᱢ ᱛᱮ ᱦᱚᱲ ᱠᱚ ᱵᱩᱡᱷᱟᱹᱣ ᱦᱚᱪᱚ ᱨᱮᱭᱟᱜ ᱤᱭᱟᱹ ᱛᱟᱦᱮᱸ ᱠᱟᱱ ᱛᱟᱹᱞᱤᱧᱟ᱾ ᱚᱱᱟ ᱨᱮ ᱥᱟᱠᱥᱮᱥ ᱯᱚᱨᱮ ᱡᱚᱠᱷᱚᱱ ᱪᱟᱹᱠᱨᱤ ᱞᱤᱧ ᱧᱟᱢ ᱠᱮᱜᱼᱟ, ᱯᱚᱛᱚᱵ ᱪᱷᱟᱯᱟ ᱞᱟᱹᱜᱤᱫ ᱢᱟ ᱯᱩᱭᱥᱟᱹ ᱠᱟᱹᱣᱰᱤ ᱫᱚᱨᱠᱟᱨᱚᱜᱼᱟ᱾ ᱪᱟᱹᱠᱨᱤ ᱡᱚᱠᱷᱚᱱ 2009 ᱨᱮ ᱧᱟᱢ ᱠᱮᱜᱼᱟ, ᱤᱱᱟᱹ ᱯᱚᱨᱮ ᱯᱚᱨᱮ ᱯᱚᱛᱚᱵ ᱪᱷᱟᱯᱟ ᱞᱟᱹᱜᱤᱫ ᱞᱤᱧ ᱪᱤᱱᱛᱟᱹ ᱠᱮᱜᱼᱟ ᱟᱨ ᱞᱤᱧ ᱪᱷᱟᱯᱟ ᱠᱮᱜᱼᱟ᱾ ᱢᱟᱲᱟᱝ ᱫᱚ ᱥᱤᱠᱟᱹᱨᱤᱭᱟᱹ ᱚᱱᱚᱬᱦᱮ ᱯᱚᱛᱚᱵ ᱞᱤᱧ ᱪᱷᱟᱯᱟ ᱟᱠᱟᱜᱼᱟ, ᱤᱱᱟᱹ ᱛᱟᱭᱚᱢ ᱢᱚᱬᱮ ᱠᱚᱣᱟᱜ ᱫᱷᱚᱨᱚᱢ ᱫᱚᱨᱵᱟᱨ, ᱤᱱᱟᱹ ᱛᱟᱭᱚᱢ ᱥᱮᱪᱮᱫ ᱥᱟᱶᱛᱟ ᱨᱮᱱ ᱟᱸᱫᱷᱟ ᱢᱟᱹᱱᱢᱤ, ᱤᱱᱟᱹ ᱛᱟᱭᱚᱢ ᱢᱟᱭᱛᱷᱚᱞᱚᱡᱤ ᱯᱚᱛᱚᱵ ᱠᱟᱨᱟᱢ ᱵᱤᱱᱛᱤ, ᱱᱚᱣᱟ ᱞᱤᱧ ᱪᱷᱟᱯᱟ ᱠᱮᱜᱼᱟ᱾ ᱟᱹᱵᱤᱱᱟᱜ ᱚᱱᱚᱞ ᱠᱚ ᱯᱷᱤᱞᱢ ᱦᱚᱸᱠᱚ ᱛᱮᱭᱟᱨ ᱟᱠᱟᱫᱼᱟ? ᱦᱳᱭ, ᱟᱹᱞᱤᱧᱟᱜ ᱚᱱᱚᱞ ᱯᱩᱭᱞᱩ ᱯᱷᱤᱞᱢ ᱟᱹᱰᱤ, ᱢᱟᱱᱮ, ᱟᱹᱰᱤ ᱟᱸᱴ ᱛᱮ, ᱟᱹᱰᱤ ᱮᱴᱠᱮᱴᱚᱬᱮ ᱚᱱᱠᱟ ᱥᱟᱢᱟᱝ ᱠᱟᱛᱮ ᱨᱮᱦᱚᱸ ᱢᱤᱫᱴᱟᱝ ᱯᱷᱤᱞᱢ ᱟᱵᱚ ᱜᱳᱯᱟᱞ ᱢᱟᱹᱡᱷᱤ ᱛᱟᱹᱠᱤᱱ ᱯᱨᱚᱰᱭᱩᱥᱟᱨ ᱛᱟᱦᱮᱸ ᱠᱟᱱᱟ, ᱩᱱᱠᱤᱱᱟᱜ ᱯᱩᱭᱥᱟᱹ ᱠᱷᱚᱨᱪᱚ ᱠᱟᱛᱮ ᱜᱮ ᱯᱩᱭᱞᱩ ᱢᱤᱫᱴᱟᱝ ᱫᱩᱞᱟᱹᱲ ᱢᱟᱭᱟ ᱥᱟᱱᱛᱟᱲᱤ ᱵᱷᱤᱰᱤᱭᱳ ᱯᱷᱤᱞᱢ ᱦᱟᱸᱜ ᱵᱮᱱᱟᱣ ᱞᱮᱱᱟ᱾ ᱤᱱᱟᱹ ᱛᱟᱭᱚᱢ ᱫᱚ ᱟᱵᱚ ᱨᱟᱢᱪᱚᱸᱫᱽᱨᱚ ᱴᱩᱰᱩ ᱥᱟᱶᱛᱮ ᱯᱩᱨᱱᱤᱢᱟ ᱨᱟᱱᱤ ᱴᱩᱰᱩ, ᱱᱩᱠᱩ ᱮᱢᱟᱱ ᱠᱚ ᱛᱟᱦᱮᱸ ᱠᱟᱱᱟ᱾ ᱱᱩᱠᱩᱣᱟᱜ ᱯᱩᱛᱷᱤ, ᱱᱩᱠᱩᱣᱟᱜ ᱤᱭᱟᱹᱛᱮ, ᱢᱟᱱᱮ ᱯᱨᱚᱰᱭᱩᱥ ᱤᱭᱟᱹᱛᱮ, ᱟᱠᱚᱣᱟᱜ ᱢᱟᱫᱽᱫᱷᱚᱢ ᱛᱮ ᱫᱷᱚᱨᱚᱢ ᱫᱚᱨᱵᱟᱨ ᱯᱷᱤᱞᱢ ᱵᱮᱱᱟᱣ ᱟᱠᱟᱱᱟ᱾ ᱚᱱᱟ ᱯᱚᱛᱚᱵ ᱦᱚᱸ ᱟᱹᱞᱤᱧ ᱞᱤᱧ ᱚᱞ ᱟᱠᱟᱫᱼᱟ, ᱠᱟᱹᱦᱱᱤ ᱟᱨ ᱥᱚᱝᱞᱟᱯ ᱦᱚᱸ ᱟᱹᱞᱤᱧ ᱞᱤᱧ ᱮᱢᱮᱫ ᱛᱟᱦᱮᱸᱫ᱾ ᱤᱯᱷᱳ ᱯᱷᱤᱞᱢ ᱠᱟᱱᱟ, ᱥᱮᱱᱥᱚᱨ ᱯᱷᱤᱞᱢ ᱛᱟᱦᱮᱸ ᱠᱟᱱᱟ᱾ ᱤᱱᱟᱹ ᱵᱟᱨᱭᱟ ᱜᱮ ᱟᱹᱞᱤᱧ ᱫᱚ ᱯᱷᱤᱞᱢ ᱦᱟᱸᱜ ᱥᱩᱴᱤᱝ ᱟᱠᱟᱱᱟ᱾ ᱤᱱᱟᱹ ᱛᱟᱭᱚᱢ ᱪᱟᱹᱠᱨᱤ ᱨᱮ ᱵᱷᱤᱲ ᱛᱟᱦᱮᱱ ᱠᱷᱟᱹᱛᱤᱨ ᱱᱚᱣᱟ ᱠᱚ ᱞᱟᱹᱜᱤᱫ ᱚᱠᱛᱚ ᱵᱟᱹᱞᱤᱧ ᱮᱢ ᱞᱮᱫ ᱛᱮ ᱛᱟᱭᱚᱢ ᱚᱞ ᱛᱚᱞ ᱞᱤᱧ ᱮᱦᱚᱵ ᱠᱮᱜᱼᱟ᱾ ᱱᱚᱣᱟ ᱠᱚ ᱡᱩᱜᱽ ᱡᱩᱜᱽ ᱛᱟᱦᱮᱱ ᱢᱟ, ᱵᱟᱧᱪᱟᱣ ᱛᱟᱦᱮᱱ ᱢᱟ, ᱥᱟᱶᱦᱮᱫ ᱥᱚᱠᱲᱟᱭ ᱠᱤᱥᱟᱹᱬᱚᱜ ᱢᱟ, ᱥᱟᱶᱦᱮᱫ ᱵᱟᱺᱫᱤ ᱛᱮ ᱦᱟᱸᱜ ᱞᱤᱧ ᱯᱮᱨᱮᱡᱟ, ᱚᱱᱟ ᱟᱸᱥ ᱫᱚᱦᱚ ᱠᱟᱛᱮ ᱞᱤᱧ ᱪᱷᱟᱯᱟ ᱥᱚᱫᱚᱨ ᱠᱮᱜᱼᱟ᱾ ᱟᱪᱪᱷᱟ, ᱠᱷᱟᱴᱚ ᱛᱮ ᱩᱯᱨᱩᱢ, ᱢᱚᱦᱮᱥᱣᱚᱨ ᱢᱟᱹᱡᱷᱤ ᱚᱠᱚᱭ ᱠᱟᱱᱟᱭ, ᱚᱠᱟᱨᱮ ᱚᱲᱟᱜ, ᱫᱤᱥᱚᱢ ᱦᱚᱲ ᱵᱟᱲᱟᱭ ᱥᱟᱱᱟ ᱠᱚᱣᱟ, ᱮᱨᱟ ᱩᱨᱩ ᱜᱤᱫᱽᱨᱟᱹ ᱯᱤᱫᱽᱨᱟᱹ ᱠᱟᱛᱷᱟ ᱠᱚ ᱞᱟᱹᱭ ᱧᱚᱜ ᱵᱤᱱ᱾ ᱟᱹᱛᱩ ᱫᱤᱥᱚᱢ ᱨᱮᱫᱚ ᱟᱹᱞᱤᱧ ᱫᱚ ᱢᱚᱦᱮᱥᱣᱚᱨ ᱰᱟᱠᱛᱚᱨ ᱠᱚ ᱦᱚᱦᱚ ᱟᱹᱞᱤᱧᱟ᱾ 4 ᱥᱮᱨᱢᱟ ᱡᱚᱠᱷᱚᱱ ᱨᱩᱜᱤ ᱞᱤᱧ ᱨᱟᱱ ᱞᱮᱫ ᱠᱚᱣᱟ, ᱢᱮᱰᱤᱠᱮᱞ, ᱟᱵᱚ ᱰᱤᱯᱞᱳᱢᱟ ᱤᱱ ᱯᱷᱟᱨᱢᱟᱥᱤ ᱠᱚᱢᱯᱞᱤᱴ ᱯᱚᱨᱮ ᱞᱤᱧ ᱦᱮᱡ ᱮᱱᱟ ᱟᱹᱛᱩ ᱫᱤᱥᱚᱢ᱾ ᱤᱱᱟᱹ ᱡᱚᱠᱷᱟᱜ ᱫᱚ ᱥᱟᱱᱟᱢ ᱢᱮᱰᱤᱥᱤᱱ ᱞᱤᱧ ᱯᱨᱮᱠᱴᱤᱥᱮᱫ ᱛᱟᱦᱮᱸᱫ, ᱚᱱᱟ ᱪᱟᱨ ᱯᱟᱸᱪᱴᱤ ᱯᱚᱧᱪᱟᱭᱮᱛ ᱞᱤᱧ ᱠᱚᱵᱷᱟᱨᱮᱫ ᱛᱟᱦᱮᱸᱫ᱾ ᱟᱫᱚ ᱡᱷᱚᱛᱚ ᱜᱮ ᱟᱹᱞᱤᱧ ᱫᱚ ᱢᱚᱦᱮᱥᱣᱚᱨ ᱰᱟᱠᱛᱚᱨ ᱢᱮᱱᱛᱮ ᱠᱚ ᱢᱮᱛᱟᱞᱤᱧᱟ, ᱟᱨ ᱡᱟᱛᱨᱟ ᱡᱚᱜᱚᱛ ᱫᱚ ᱢᱚᱦᱮᱥᱣᱚᱨ ᱚᱱᱚᱞᱤᱭᱟᱹ ᱞᱮᱠᱟ ᱛᱮᱦᱚᱸ ᱠᱚ ᱦᱚᱦᱚᱣᱟᱞᱤᱧᱟ᱾ ᱟᱨ ᱪᱟᱹᱠᱨᱤ ᱫᱤᱥᱚᱢ ᱨᱮᱫᱚ ᱟᱹᱞᱤᱧ ᱫᱚ ᱢᱤᱫᱴᱟᱝ ᱯᱷᱟᱨᱢᱟᱥᱤᱥᱴ ᱢᱮᱱᱛᱮ ᱠᱚ ᱦᱚᱦᱚᱣᱟᱞᱤᱧᱟ, ᱥᱚᱨᱮᱱ ᱵᱟᱹᱵᱩ, ᱥᱚᱨᱮᱱ ᱵᱟᱹᱵᱩ ᱠᱚ ᱚᱱᱛᱮ ᱛᱮᱠᱚ ᱦᱚᱦᱚᱣᱟᱞᱤᱧᱟ᱾ ᱟᱨ ᱟᱣᱟᱨᱰ ᱞᱮᱠᱟᱛᱮ ᱟᱨ ᱱᱚᱝᱠᱟ ᱥᱟᱢᱮᱞᱟᱭ ᱛᱮᱫᱚ ᱤᱧ ᱫᱚ ᱥᱟᱶᱛᱟ ᱤᱯᱤᱞ ᱢᱚᱦᱮᱥᱣᱚᱨ ᱥᱚᱨᱮᱱ ᱢᱮᱱᱛᱮ ᱦᱚᱸ ᱠᱚ ᱪᱷᱟᱹᱴᱭᱟᱹᱨ ᱠᱟᱫᱤᱧᱟ, ᱧᱩᱢ ᱦᱟᱞᱟᱝ ᱠᱟᱫᱤᱧᱟ ᱠᱚ᱾ ᱟᱹᱛᱩ ᱫᱤᱥᱚᱢ ᱫᱚ ᱚᱠᱟᱨᱮ? ᱡᱟᱢᱰᱤᱦᱟᱹ, ᱟᱹᱛᱩ ᱫᱤᱥᱚᱢ ᱡᱟᱢᱰᱤᱦᱟᱹ, ᱯᱳᱥᱴ ᱠᱩᱸᱰᱟᱹᱵᱟᱭ, ᱛᱷᱟᱱᱟ ᱫᱚ ᱩᱫᱽᱲᱟ, ᱵᱷᱚᱸᱡᱽ ᱫᱤᱥᱚᱢ, ᱳᱰᱤᱥᱟ᱾ ᱮᱨᱟ ᱩᱨᱩ, ᱜᱤᱫᱽᱨᱟᱹ ᱯᱤᱫᱽᱨᱟᱹ, ᱟᱭᱳ ᱵᱟᱵᱟ ᱠᱟᱛᱷᱟ ᱠᱚ, ᱱᱤᱛᱚᱜ ᱥᱟᱶᱨᱮ ᱚᱠᱚᱭ ᱚᱠᱚᱭ ᱠᱚ ᱢᱮᱱᱟᱜ ᱠᱚᱣᱟ? ᱥᱟᱶᱨᱮ ᱟᱹᱞᱤᱧ ᱮᱨᱟ ᱱᱤᱨᱩᱯᱚᱢᱟ ᱦᱟᱸᱥᱫᱟ, ᱟᱨ ᱟᱹᱞᱤᱧ ᱵᱟᱹᱵᱩ ᱜᱤᱫᱽᱨᱟᱹ ᱢᱤᱫᱴᱟᱝ ᱜᱮᱭᱟᱭ, ᱡᱤᱛᱤᱞᱟᱞ ᱥᱚᱨᱮᱱ᱾ ᱩᱱᱠᱤᱱ ᱫᱚ DAV SB public school ᱨᱮ ᱥᱴᱟᱱᱰᱟᱨᱰ 3 ᱠᱤᱱ ᱚᱞᱚᱜ ᱠᱟᱱᱟ ᱠᱚᱴᱚᱠ ᱨᱮ᱾ ᱟᱨ ᱵᱟᱹᱦᱩ ᱫᱚ ᱱᱟᱨᱥᱤᱝ ᱚᱯᱷᱤᱥᱚᱨ, SB medical college Cuttack ᱨᱮ ᱱᱤᱛᱚᱜ ᱪᱟᱹᱠᱨᱤ ᱠᱟᱛᱮ ᱢᱮᱱᱟᱜ ᱠᱤᱱᱟ᱾ ᱟᱪᱪᱷᱟ, ᱵᱟᱱᱟ ᱦᱚᱲ ᱵᱤᱱ ᱪᱟᱹᱠᱨᱤ ᱠᱟᱱᱟ, ᱚᱠᱟ ᱞᱮᱠᱟᱨᱮ ᱚᱠᱛᱚ ᱵᱤᱱ ᱧᱟᱢᱮᱫᱼᱟ ᱚᱞᱚᱜ ᱞᱟᱹᱜᱤᱫ? ᱥᱮ ᱱᱚᱣᱟ ᱫᱚ ᱪᱟᱹᱠᱨᱤ ᱢᱟᱲᱟᱝ ᱟᱜ ᱚᱱᱚᱞ ᱠᱚ ᱠᱟᱱᱟ? ᱱᱚᱣᱟ ᱫᱚ ᱪᱟᱹᱠᱨᱤ ᱢᱟᱲᱟᱝ ᱨᱮᱭᱟᱜ᱾ ᱱᱤᱛᱚᱜ ᱡᱟᱦᱟᱸ ᱟᱣᱟᱨᱰ ᱧᱟᱢ ᱮᱱᱟ, ᱯᱩᱨᱚᱥᱠᱟᱨ ᱧᱟᱢᱚᱜ ᱠᱟᱱᱟ, ᱚᱱᱟ ᱫᱚ ᱪᱟᱹᱠᱨᱤ ᱢᱟᱲᱟᱝ ᱨᱮᱭᱟᱜ ᱡᱟᱦᱟᱸ ᱞᱤᱧ ᱚᱞ ᱛᱚᱞ ᱠᱟᱛᱮ ᱞᱤᱧ ᱫᱚᱦᱚ ᱞᱮᱫᱼᱟ, ᱚᱱᱟ ᱠᱚᱜᱮ ᱟᱹᱨᱩ ᱠᱟᱛᱮ ᱚᱱᱟ ᱠᱚᱞᱤᱧ ᱪᱷᱟᱯᱟ ᱥᱚᱫᱚᱨᱮᱜᱼᱟ᱾ ᱪᱟᱹᱠᱨᱤ ᱛᱟᱭᱚᱢ ᱫᱚ ᱱᱚᱜᱼᱚ ᱱᱟ ᱠᱟᱨᱟᱢ ᱵᱤᱱᱛᱤ, ᱢᱟᱭᱛᱷᱳᱞᱚᱡᱤ, ᱚᱠᱟ ᱵᱚ ᱥᱟᱥᱛᱨᱚ ᱯᱩᱨᱟᱬᱚ ᱟᱹᱞᱤᱧ ᱪᱷᱟᱯᱟ ᱩᱰᱩᱠ ᱟᱠᱟᱫᱼᱟ᱾ ᱪᱟᱹᱠᱨᱤ ᱛᱟᱭᱚᱢ ᱟᱫᱚ ᱚᱱᱟ ᱪᱟᱹᱠᱨᱤ ᱢᱟᱲᱟᱝ ᱨᱮᱭᱟᱜ ᱫᱚ ᱢᱚᱬᱮ ᱠᱚᱣᱟᱜ ᱫᱷᱚᱨᱚᱢ ᱫᱚᱨᱵᱟᱨ ᱟᱨ ᱥᱮᱪᱮᱫ ᱥᱟᱶᱛᱟ ᱨᱮ ᱟᱸᱫᱷᱟ ᱢᱟᱹᱱᱢᱤ, ᱥᱤᱠᱟᱹᱨᱤᱭᱟᱹ, ᱚᱱᱟ ᱠᱚᱫᱚ ᱪᱟᱹᱠᱨᱤ ᱢᱟᱲᱟᱝ ᱨᱮᱭᱟᱜ ᱛᱟᱦᱮᱸ ᱠᱟᱱᱟ᱾ ᱚᱱᱟᱜᱮ ᱪᱷᱟᱯᱟ ᱥᱚᱫᱚᱨ ᱛᱟᱭᱚᱢ ᱱᱚᱜᱼᱚᱭ ᱦᱟᱸᱜ ᱛᱮᱦᱮᱧ ᱱᱤᱭᱟᱹ ᱥᱤᱨᱯᱟᱹᱭ ᱧᱟᱢ ᱟᱠᱟᱫᱼᱟ᱾ ᱪᱟᱹᱠᱨᱤ ᱛᱩᱞᱩᱡ ᱚᱞ ᱨᱮᱭᱟᱜ ᱥᱚᱢᱚᱭ ᱧᱟᱢᱚᱜ ᱠᱟᱱᱟ? ᱟᱹᱰᱤ ᱠᱚᱥᱴᱚ ᱜᱮᱭᱟ᱾ ᱡᱮᱦᱮᱛᱩ ᱚᱱᱟ ᱡᱟᱭᱜᱟ ᱨᱮ ᱢᱤᱫᱴᱟᱝ ᱢᱮᱰᱤᱠᱮᱞ ᱨᱮ 15 ᱵᱚᱨᱥᱚ ᱞᱤᱧ ᱛᱟᱦᱮᱸᱭᱮᱱᱟ᱾ ᱱᱤᱛ ᱫᱷᱟᱹᱵᱤᱡ ᱚᱸᱰᱮ ᱦᱚᱸ ᱵᱟᱠᱚ ᱟᱲᱟᱜᱮᱫ ᱞᱤᱧᱟ᱾ ᱚᱸᱰᱮ ᱠᱷᱚᱱ ᱵᱟᱠᱚ ᱥᱮᱱ ᱦᱚᱪᱚ ᱟᱹᱞᱤᱧ ᱠᱟᱱᱟ᱾ ᱡᱟᱦᱟᱸ ᱥᱮᱱ ᱴᱨᱟᱱᱥᱯᱷᱟᱨ ᱠᱟᱛᱷᱟ ᱢᱮᱱ ᱟᱠᱟᱫᱼᱟ, ᱚᱱᱠᱟᱱ ᱥᱟᱸᱜᱮ ᱥᱟᱝ ᱱᱮᱛᱟ ᱢᱚᱱᱛᱨᱤ, ᱟᱵᱚ ᱚᱯᱷᱤᱥᱟᱨ ᱴᱷᱮᱱ ᱠᱚ ᱥᱮᱴᱮᱨᱚᱜ ᱠᱟᱱᱟ᱾ ᱟᱹᱰᱤᱜᱟᱱ ᱦᱚᱲ ᱞᱤᱧ ᱥᱮᱵᱟ ᱟᱠᱟᱫ ᱠᱚᱣᱟ᱾ ᱚᱱᱟᱛᱮ ᱩᱱᱠᱩ ᱦᱚᱸ ᱵᱟᱠᱚ ᱟᱲᱟᱜᱮᱫ ᱞᱤᱧᱟ ᱚᱱᱟ ᱡᱟᱭᱜᱟ ᱠᱷᱚᱱ᱾ ᱟᱹᱰᱤ ᱠᱚᱥᱴᱚ ᱜᱮ ᱟᱫᱚᱞᱤᱧ ᱥᱮᱴᱮᱨ ᱟᱠᱟᱱᱟ, ᱵᱟᱠᱷᱟᱱ ᱡᱩᱡᱩᱡ ᱞᱮᱠᱟ ᱯᱟᱸᱡᱟ ᱨᱮᱜᱮ ᱠᱚ ᱫᱚᱦᱚᱭᱮᱫ ᱞᱤᱧᱟ ᱟᱸᱜᱟ ᱟᱹᱭᱩᱵ᱾ ᱨᱩᱜᱤ ᱧᱮᱞᱛᱮ, ᱨᱳᱜᱚ ᱟᱨ ᱨᱩᱜᱤ ᱠᱟᱛᱷᱟ ᱪᱤᱱᱛᱟᱹ ᱪᱤᱱᱛᱟᱹ ᱛᱮᱜᱮ ᱫᱤᱱ ᱪᱟᱞᱟᱜ ᱠᱟᱱ ᱛᱟᱹᱞᱤᱧᱟ᱾ ᱚᱠᱛᱚ ᱫᱚ ᱵᱟᱹᱞᱤᱧ ᱧᱟᱢᱮᱫᱼᱟ᱾ ᱡᱟᱦᱟᱸ ᱛᱤᱥ ᱚᱲᱟᱜ ᱠᱚᱨᱮ ᱪᱷᱩᱴᱤ ᱞᱤᱧ ᱦᱮᱡ ᱜᱚᱫᱚᱜᱼᱟ, ᱵᱟᱝᱠᱷᱟᱱ ᱫᱚ ᱠᱚᱴᱚᱠ ᱢᱮᱰᱤᱠᱮᱞ ᱠᱚᱞᱮᱡᱽ ᱦᱟᱸᱜ ᱵᱟᱹᱦᱩ ᱛᱟᱹᱠᱤᱱ ᱴᱷᱮᱱ ᱞᱤᱧ ᱪᱟᱞᱟᱜᱼᱟ᱾ ᱩᱱ ᱡᱚᱠᱷᱟᱜ ᱠᱟᱹᱴᱤᱡ ᱥᱚᱢᱚᱭ ᱥᱩᱭᱤᱪ ᱠᱚᱧ ᱚᱯᱷ ᱠᱟᱜ ᱛᱮ ᱩᱱ ᱡᱚᱠᱷᱟᱜ ᱜᱮᱞᱤᱧ ᱚᱞᱟ, ᱵᱟᱝᱠᱷᱟᱱ ᱱᱚᱰᱮ ᱫᱚ ᱵᱟᱹᱞᱤᱧ ᱚᱞ ᱫᱟᱲᱮᱭᱟᱜ ᱠᱟᱱᱟ᱾ ᱢᱟᱲᱟᱝ ᱡᱟᱦᱟᱸ ᱞᱮᱠᱟᱞᱤᱧ ᱚᱞᱮᱫ ᱛᱟᱦᱮᱸᱫ, ᱡᱟᱦᱟᱸ ᱞᱤᱧ ᱩᱭᱦᱟᱹᱨᱮᱫ ᱛᱟᱦᱮᱸᱫ, ᱱᱟᱣᱟ ᱞᱮᱠᱟᱱ ᱡᱤᱱᱤᱥ ᱦᱚᱸᱞᱤᱧ ᱵᱮᱱᱟᱣ ᱫᱟᱲᱮᱭᱟᱜ ᱠᱟᱱ ᱠᱷᱟᱱ, ᱚᱱᱟ ᱵᱮᱱᱟᱣ ᱞᱟᱹᱜᱤᱫ ᱥᱚᱢᱚᱭ ᱫᱚ ᱵᱟᱝ ᱧᱟᱢᱚᱜ ᱠᱟᱱᱟ᱾ ᱮᱱᱛᱮ ᱨᱮᱦᱚᱸ ᱜᱮ ᱪᱷᱩᱴᱤ ᱠᱚ ᱟᱹᱞᱤᱧ ᱚᱯᱷᱤᱥᱚᱨ ᱠᱚ, ᱟᱹᱞᱤᱧ ᱦᱟᱭᱟᱨ ᱚᱛᱷᱚᱨᱤᱴᱤ ᱠᱚ ᱥᱟᱞᱟᱜ ᱵᱮᱥ ᱴᱷᱤᱠ ᱨᱚᱯᱚᱲ ᱵᱟᱲᱟ ᱠᱟᱛᱮ, ᱡᱟᱦᱟᱸ ᱩᱱᱠᱩ ᱠᱚ ᱥᱟᱨᱦᱟᱣᱤᱧ ᱠᱟᱱᱟ, ᱚᱠᱛᱚ ᱠᱚ ᱤᱢᱟᱹᱧ ᱠᱟᱱ ᱠᱷᱟᱹᱛᱤᱨ ᱱᱚᱝᱠᱟ ᱢᱤᱫᱩᱱ ᱢᱤᱪᱷᱤᱞ ᱠᱚᱨᱮ ᱞᱤᱧ ᱢᱮᱥᱟᱜ ᱠᱟᱱᱟ, ᱥᱮᱱᱮᱞᱮᱫ ᱠᱚᱨᱮ ᱞᱤᱧ ᱥᱮᱴᱮᱨ ᱫᱟᱲᱮᱭᱟᱜ ᱠᱟᱱᱟ ᱟᱨ ᱥᱟᱶᱛᱟ ᱠᱟᱹᱢᱤ ᱠᱤᱪᱷᱩ ᱡᱚᱲᱟᱣ ᱤᱧ ᱛᱟᱦᱮᱱ ᱠᱟᱱᱟ᱾ ᱪᱮᱫ ᱵᱤᱱ ᱢᱮᱛᱟ ᱠᱚᱣᱟ ᱡᱩᱣᱟᱹᱱ ᱠᱚ ᱱᱤᱛᱚᱜ ᱱᱚᱣᱟ ᱯᱷᱤᱞᱰ ᱛᱮᱠᱚ ᱦᱤᱡᱩᱜᱼᱟ? ᱚᱯᱚᱨᱪᱩᱱᱤᱴᱤ ᱢᱮᱱᱟᱜᱼᱟ ᱱᱚᱣᱟ ᱯᱷᱤᱞᱰ ᱨᱮ ᱚᱞᱚᱜ ᱞᱟᱹᱜᱤᱫ, ᱡᱮ ᱱᱚᱣᱟ ᱚᱞᱪᱤᱠᱤ ᱪᱮᱫ ᱠᱟᱛᱮ ᱪᱟᱹᱠᱨᱤ ᱵᱟᱹᱠᱨᱤ ᱞᱟᱹᱜᱤᱫ? ᱡᱩᱣᱟᱹᱱ ᱠᱚ ᱱᱚᱣᱟᱧ ᱢᱮᱛᱟ ᱠᱚᱣᱟ, ᱡᱮᱱᱟᱨᱮᱞ ᱛᱮ ᱡᱟᱦᱟᱸ ᱵᱚᱱ ᱚᱞᱚᱜ ᱠᱟᱱᱟ, ᱫᱤᱠᱩ ᱛᱮ, ᱦᱤᱱᱫᱤ ᱛᱮ, ᱵᱟᱝᱞᱟ ᱛᱮ, ᱚᱱᱟ ᱥᱟᱶᱛᱮ ᱚᱞᱪᱤᱠᱤ ᱛᱮ ᱚᱞ ᱞᱮᱠᱷᱟᱱ ᱦᱚᱸ ᱱᱚᱝᱠᱟ ᱜᱮ ᱥᱟᱨᱦᱟᱣ ᱥᱤᱨᱯᱟᱹ ᱦᱚᱸ ᱧᱟᱢᱚᱜᱼᱟ, ᱥᱟᱨᱦᱟᱣ ᱦᱚᱸ ᱧᱟᱢᱚᱜᱼᱟ᱾ ᱟᱨ ᱡᱩᱜᱽ ᱡᱩᱜᱽ ᱱᱚᱣᱟ ᱡᱟᱹᱛᱤ ᱞᱟᱹᱜᱤᱫ ᱢᱤᱫᱴᱟᱝ ᱥᱤᱨᱯᱟᱹ ᱵᱤᱱ ᱮᱢ ᱦᱚᱴᱚ ᱠᱟᱜᱼᱟ, ᱧᱩᱛᱩᱢ, ᱱᱚᱣᱟ ᱡᱟᱹᱛᱤ ᱞᱟᱹᱜᱤᱫ ᱢᱤᱫᱴᱟᱝ ᱧᱩᱛᱩᱢ ᱦᱚᱸᱵᱤᱱ ᱫᱚᱦᱚ ᱫᱟᱲᱮᱭᱟᱜᱼᱟ᱾ ᱟᱨ ᱱᱚᱣᱟ ᱞᱟᱹᱜᱤᱫ ᱦᱚᱸ, ᱱᱚᱣᱟ ᱚᱞ ᱯᱟᱲᱦᱟᱣ ᱛᱮᱦᱚᱸ ᱪᱟᱹᱠᱨᱤ ᱵᱟᱹᱠᱨᱤ ᱦᱚᱸ ᱧᱟᱢᱚᱜᱼᱟ᱾ ᱟᱨ ᱱᱚᱣᱟ ᱞᱤᱧ ᱢᱮᱛᱟ ᱠᱚᱣᱟ, ᱟᱵᱚᱣᱟᱜ ᱛᱮ ᱚᱞ ᱠᱟᱛᱮ ᱦᱚᱸ, ᱟᱵᱚᱣᱟᱜ ᱛᱮ ᱯᱟᱲᱦᱟᱣ ᱠᱟᱛᱮ ᱦᱚᱸ, ᱟᱵᱚᱣᱟᱜ ᱠᱟᱛᱷᱟ ᱪᱟᱨᱪᱟ ᱠᱟᱛᱮ ᱦᱚᱸ ᱫᱤᱥᱚᱢ ᱨᱮ ᱱᱩᱱ ᱢᱟᱨᱟᱝ ᱢᱟᱹᱱ ᱥᱤᱨᱯᱟᱹ ᱦᱚᱸ ᱧᱟᱢᱚᱜᱼᱟ, ᱥᱟᱶᱛᱮ ᱟᱹᱥᱩᱞᱚᱜ ᱨᱮᱭᱟᱜ ᱰᱟᱦᱟᱨ ᱦᱚᱸ ᱢᱮᱱᱟᱜ ᱜᱮᱭᱟ᱾ ᱚᱱᱟᱛᱮ ᱟᱵᱚ ᱡᱚᱛᱚ ᱞᱮᱠᱟᱱ ᱵᱷᱟᱥᱟ ᱜᱮ, ᱡᱷᱚᱛᱚ ᱞᱮᱠᱟᱱ ᱟᱲᱟᱝ ᱜᱮ ᱟᱵᱚ ᱪᱮᱫ ᱞᱟᱹᱠᱛᱤᱜ ᱠᱟᱱᱟ᱾ ᱦᱤᱱᱫᱤ ᱦᱚᱸ, ᱤᱝᱞᱤᱥ ᱦᱚᱸ, ᱩᱲᱤᱭᱟ ᱦᱚᱸ, ᱡᱷᱚᱛᱚ ᱞᱮᱠᱟ ᱨᱮᱱᱟᱜ ᱞᱟᱠᱪᱟᱨ ᱦᱚᱸ ᱟᱵᱚ ᱪᱮᱫ ᱫᱚᱨᱠᱟᱨᱚᱜ ᱠᱟᱱᱟ᱾ ᱟᱨ ᱚᱱᱟ ᱵᱟᱵᱚᱱ ᱪᱮᱫ ᱞᱮᱠᱷᱟᱱ ᱫᱚ ᱟᱵᱚ ᱴᱷᱤᱠ ᱰᱟᱦᱟᱨ ᱛᱮ ᱵᱟᱵᱚᱱ ᱪᱟᱞᱟᱣ ᱫᱟᱲᱮᱭᱟᱜᱼᱟ ᱟᱨ ᱡᱷᱚᱛᱚ ᱠᱟᱹᱢᱤ ᱨᱮ ᱟᱵᱚ ᱥᱟᱹᱜᱩᱱ ᱵᱟᱵᱚᱱ ᱧᱟᱢ ᱫᱟᱲᱮᱭᱟᱜᱼᱟ᱾ ᱚᱱᱟᱛᱮ ᱥᱟᱱᱟᱢ ᱠᱚᱧ ᱱᱮᱦᱚᱨ ᱠᱚᱣᱟ, ᱱᱤᱛ ᱨᱤᱱ ᱠᱩᱲᱤ ᱠᱚᱲᱟ, ᱡᱚᱠᱷᱚᱱ ᱱᱚᱣᱟ ᱫᱚ ᱥᱟᱱᱛᱟᱲ ᱠᱟᱱᱟ ᱵᱚ, ᱟᱵᱚᱣᱟᱜ ᱡᱟᱹᱛ ᱨᱮᱭᱟᱜ ᱞᱤᱯᱤ ᱠᱟᱱᱟ, ᱪᱮᱫᱚᱜ ᱫᱚ ᱞᱟᱹᱠᱛᱤ ᱠᱟᱱᱟ᱾ ᱚᱱᱟᱛᱮ ᱵᱟᱵᱚᱱ ᱪᱮᱫ ᱞᱮᱱᱠᱷᱟᱱ ᱟᱵᱚᱣᱟᱜ ᱫᱚ, ᱢᱟᱱᱮ ᱟᱵᱚᱣᱟᱜ ᱫᱷᱚᱨᱚᱢ ᱫᱚ, ᱟᱵᱚᱣᱟᱜ ᱥᱟᱶᱛᱟ ᱫᱚ ᱵᱟᱵᱚᱱ ᱟᱨᱥᱟᱞ ᱧᱟᱢ ᱫᱟᱲᱮᱭᱟᱜᱼᱟ᱾ ᱟᱭᱢᱟ ᱥᱟᱨᱦᱟᱣ᱾ ᱟᱭᱢᱟ ᱥᱟᱨᱦᱟᱣ ᱜᱚᱢᱠᱮ᱾ ᱛᱟᱦᱮᱸ ᱠᱟᱱᱟᱭ 2024 ᱥᱟᱞ ᱨᱤᱱᱤᱡ ᱠᱮᱱᱫᱨᱚ ᱥᱟᱦᱤᱛᱛᱚ ᱮᱠᱟᱰᱮᱢᱤ ᱯᱩᱨᱚᱥᱠᱟᱨ ᱜᱷᱳᱥᱚᱱᱟ ᱟᱠᱟᱱᱟ, ᱡᱟᱦᱟᱸᱭ ᱢᱚᱦᱮᱥᱣᱚᱨ ᱥᱚᱨᱮᱱ ᱥᱟᱞᱟᱜ ᱜᱟᱯᱟᱞᱢᱟᱨᱟᱣ ᱯᱮ ᱟᱸᱡᱚᱢ ᱠᱮᱫᱟ᱾